ᱠᱚᱞᱤᱝᱜᱚᱱᱚᱜᱚᱨ ᱨᱮ ᱞᱟᱲᱟᱭ ᱩᱵᱟ ᱞᱮᱱᱟ, ᱡᱟᱦᱟᱸ ᱠᱤ ᱯᱩᱞᱤᱥ ᱠᱚᱞᱚ ᱚᱸᱰᱮ ᱟᱵᱚ ᱦᱚ ᱠᱚᱞᱚ ᱞᱟᱲᱟᱭ ᱩᱵᱟᱭᱮᱱᱟ᱾ ᱱᱮᱱᱨᱮ ᱟᱵᱚ ᱮᱥᱩ ᱯᱩᱨᱮ ᱛᱮ ᱯᱩᱨᱮ 13-14 ᱡᱚᱱ ᱠᱚ ᱥᱚᱦᱤᱫᱤᱭᱮᱱᱮ᱾ ᱮᱱᱮ ᱛᱚ ᱚᱸᱰᱮ ᱮᱥᱩ ᱞᱟᱞᱤ ᱛᱮ ᱞᱟᱞᱤ ᱨᱮᱸᱜᱟ ᱟᱵᱚ ᱚᱠᱚᱱ ᱠᱚ ᱦᱚᱢᱚ ᱠᱚᱨᱮ ᱠᱚ ᱜᱩᱲᱤ ᱠᱚ ᱴᱚᱭᱮᱱᱟ᱾ ᱮᱱᱮ ᱛᱮ ᱮᱥᱩ ᱠᱚ ᱟᱵᱚ ᱩᱯᱚᱨᱮ ᱡᱩᱞᱩᱢ ᱩᱵᱟᱭᱮᱱᱟ, ᱡᱟᱦᱟᱸ ᱠᱤ ᱟᱵᱚ ᱦᱚ ᱠᱚ ᱠᱟᱠᱚ ᱜᱚᱡ ᱞᱮᱱ ᱨᱮᱦᱚᱸ ᱡᱮ ᱠᱮᱱᱟ ᱟᱠᱚᱣᱟᱜ ᱛᱤ ᱠᱚ ᱜᱮᱫ ᱠᱮᱫ ᱠᱚᱣᱟ᱾ ᱚᱸᱰᱮ ᱤᱱᱟ ᱚᱸᱰᱮ ᱵᱷᱤᱛᱟᱹᱨ ᱛᱮ ᱠᱟᱡᱤ ᱛᱮ ᱚᱸᱰᱮ ᱠᱟᱴᱤ ᱠᱤᱭᱚ ᱦᱚᱴᱚᱜ ᱠᱚ ᱜᱮᱫ ᱠᱮᱫ ᱠᱚᱣᱟ, ᱢᱮᱫ ᱠᱚ ᱚᱞ ᱠᱮᱫ ᱠᱚᱣᱟ᱾ ᱮᱱᱮ ᱮᱱᱠᱟᱱ ᱡᱩᱞᱩᱢ ᱠᱚ ᱟᱵᱚ ᱟᱹᱫᱤᱵᱟᱹᱥᱤ ᱩᱯᱚᱨ ᱩᱵᱟᱣ ᱠᱟᱱᱟ᱾ ᱴᱟᱴᱟ ᱥᱴᱤᱞ ᱚᱠᱚᱱᱟ ᱵᱟᱭ ᱠᱮᱫᱟ, ᱴᱟᱴᱟ ᱥᱴᱤᱞ ᱟᱵᱚ ᱱᱤᱱᱛᱟᱨ ᱟᱭ ᱢᱮᱱ ᱠᱮᱫᱟ, ᱱᱮ ᱦᱚ ᱠᱚᱣᱟᱜ ᱰᱮᱵᱷᱞᱚᱯᱢᱮᱱᱴ ᱤᱧ ᱵᱟᱭ ᱢᱮᱱᱛᱮ᱾ ᱱᱟ ᱡᱚᱝ ᱮᱱᱨᱮ ᱟᱵᱚ ᱦᱚ ᱠᱚ ᱱᱚᱠᱚᱨᱤ ᱠᱟᱠᱚ ᱱᱟᱢᱮ ᱛᱟᱱᱟ᱾ ᱪᱮ ᱟᱵᱚ ᱮᱱᱮᱱ ᱠᱚᱞᱚᱱᱤ ᱨᱮ ᱵᱟᱭ ᱠᱮᱱ ᱛᱮᱭᱟ, ᱠᱚᱞᱚᱱᱤ ᱨᱮᱭᱟᱜ ᱥᱩᱫᱷᱟᱨ ᱮ ᱵᱟᱭ ᱛᱮᱨᱮ, ᱟᱭᱟᱜ ᱯᱟᱪᱟᱨᱤ ᱵᱟᱭ ᱠᱮᱫᱟ ᱠᱚᱝᱠᱨᱤᱴ ᱛᱮ, ᱟᱵᱚ ᱮ ᱯᱟᱪᱟᱨᱤ ᱵᱟᱭ ᱠᱮᱫᱟ, ᱵᱟᱠᱟᱭ ᱠᱮᱫᱟ, ᱡᱟᱦᱟᱸ ᱠᱤ ᱢᱟᱫ ᱛᱮ ᱵᱟᱠᱟᱭ ᱠᱮᱫᱟ᱾ ᱱᱮᱱ ᱡᱤᱱᱤᱥ ᱠᱚ ᱮᱥᱩ ᱟᱵᱚ ᱩᱯᱚᱨᱮ ᱡᱩᱞᱩᱢ ᱩᱵᱟᱣ ᱛᱟᱱᱟ᱾ ᱟᱞᱮ ᱱᱮᱱ ᱴᱟᱴᱟ ᱥᱴᱤᱞ ᱨᱮ ᱚᱛᱮ ᱞᱮ ᱮᱢ ᱠᱮᱫᱮ ᱛᱮ ᱪᱤᱢᱤᱝ ᱥᱟᱹᱨᱤᱭᱟ ᱱᱚᱛᱮ ᱚᱸᱰᱚ ᱜᱮ ᱱᱟ ᱱᱮᱱ UPTCL ᱤᱰᱮ ᱛᱮᱭᱟ ᱱᱟᱢ ᱛᱟᱱᱟ᱾ ᱪᱤᱱᱟ ᱨᱮ ᱟᱵᱚ ᱦᱚ ᱠᱚ ᱩᱯᱚᱨᱮ ᱱᱮᱱ ᱡᱩᱞᱩᱢ ᱩᱵᱟᱣ ᱛᱟᱱᱟ᱾ ᱟᱯᱮᱭᱟᱜ ᱚᱛᱮ ᱦᱟᱥᱟ ᱠᱚ ᱡᱚᱵᱚᱨ ᱤᱫᱤᱭᱟ, ᱮᱱ ᱨᱮᱫᱚ ᱪᱮᱫ ᱯᱮ? ᱮᱱ ᱨᱮᱫᱚ ᱚᱸᱰᱚ ᱢᱤᱥᱮ 2006 ᱞᱮᱠᱟ ᱞᱟᱲᱟᱭ ᱩᱵᱟᱣᱟ᱾ ᱤᱱᱟ ᱞᱟᱹᱜᱤᱫ ᱟᱞᱮ ᱦᱚᱸ ᱨᱮᱰᱤ ᱢᱮᱱᱟᱜ ᱞᱮᱭᱟ᱾ ᱡᱟᱦᱟᱸ ᱨᱮᱜᱮ ᱤᱱᱰᱟᱥᱴᱨᱤ ᱵᱟᱹᱭᱥᱟᱹᱣ ᱟᱠᱟᱱ ᱪᱮ ᱠᱚᱞᱠᱟᱨᱠᱷᱟᱱᱟ ᱵᱟᱹᱭᱥᱟᱹᱣ ᱟᱠᱟᱱᱟ, ᱚᱸᱰᱮ ᱫᱚ ᱟᱹᱫᱤᱵᱟᱹᱥᱤ ᱠᱚᱣᱟᱜ ᱢᱟᱭᱟᱝ ᱪᱚᱴ ᱨᱮᱜᱮ ᱵᱟᱹᱭᱥᱟᱹᱣ ᱟᱠᱟᱱᱟ᱾ ᱚᱱᱟ ᱡᱟᱦᱟᱸ ᱨᱮᱜᱮ ᱵᱚᱱ ᱧᱮᱞ ᱫᱟᱲᱮᱭᱟᱜᱼᱟ, ᱥᱤᱧᱚᱛ ᱫᱤᱥᱚᱢ ᱨᱮᱭᱟᱜ ᱡᱟᱦᱟᱸ ᱴᱷᱟᱶ ᱨᱮᱜᱮ ᱵᱚᱱ ᱧᱮᱞ, ᱚᱱᱟ ᱡᱷᱟᱲᱠᱷᱚᱸᱰ ᱨᱮᱱᱟᱜ ᱡᱟᱢᱥᱮᱫᱽᱯᱩᱨ ᱴᱟᱴᱟ ᱦᱩᱭᱩᱜ ᱪᱮ ᱳᱰᱤᱥᱟ ᱨᱮᱱᱟᱜ ᱠᱚᱞᱤᱝᱜᱚᱱᱚᱜᱚᱨ ᱨᱮᱭᱟᱜ ᱴᱟᱴᱟ ᱦᱩᱭᱩᱜ, ᱡᱟᱦᱟᱸ ᱨᱮᱜᱮ ᱢᱮᱱᱟ ᱟᱹᱫᱤᱵᱟᱹᱥᱤ ᱠᱚᱣᱟᱜ ᱢᱟᱭᱟᱝ ᱪᱚᱴ ᱨᱮ ᱵᱟᱹᱭᱥᱟᱹᱣ ᱟᱠᱟᱱᱟ᱾ ᱚᱱᱠᱟᱜᱮ ᱱᱤᱛ ᱤᱧ ᱢᱤᱱᱟᱹᱧᱟ ᱡᱟᱦᱟᱸ ᱫᱚ 2006 ᱢᱟᱹᱥᱤᱭᱟ ᱨᱮ ᱱᱤᱡᱮᱨᱟᱜ ᱡᱟᱭᱜᱟ ᱡᱟᱹᱢᱤᱱ ᱪᱮ ᱚᱛ ᱦᱟᱥᱟ ᱠᱷᱟᱹᱛᱤᱨ ᱢᱟᱭᱟᱢ ᱠᱚ ᱞᱤᱸᱡᱤ ᱞᱮᱜᱼᱟ, ᱚᱱᱟ ᱦᱚᱸ 14 ᱡᱚᱱ, ᱢᱤᱫ ᱵᱟᱨ ᱦᱚᱲ ᱵᱟᱝᱟ᱾ 2006 ᱢᱟᱹᱥᱤᱭᱟ ᱡᱟᱱᱩᱣᱟᱨᱤ 2 ᱛᱟᱹᱨᱤᱠᱷ ᱦᱤᱞᱳᱜ ᱛᱮᱦᱮᱧ ᱚᱱᱟ ᱴᱷᱟᱶ ᱨᱮ ᱢᱤᱱᱟᱹᱧᱟ᱾ 14 ᱡᱚᱱ ᱢᱟᱭᱟᱢ ᱠᱚ ᱞᱤᱸᱡᱤ ᱞᱮᱜᱼᱟ᱾ ᱴᱟᱴᱟ ᱠᱳᱢᱯᱟᱱᱤ ᱨᱤᱱ ᱟᱠᱚᱨᱮᱱ ᱠᱤᱨᱤᱧ ᱯᱩᱞᱤᱥ ᱩᱱᱠᱩ ᱠᱚ ᱴᱩᱴᱤ ᱜᱚᱡ ᱞᱮᱫ ᱠᱚᱣᱟ ᱵᱟᱱᱫᱩᱠ ᱛᱮ᱾ ᱠᱷᱟᱹᱞᱤ ᱜᱚᱡ ᱥᱩᱢᱩᱝ ᱫᱚ ᱵᱟᱝᱟ, ᱴᱩᱴᱤ ᱜᱚᱡ ᱥᱩᱢᱩᱝ ᱫᱚ, ᱚᱸᱰᱮ ᱚᱱᱠᱟ ᱠᱚ ᱱᱟᱦᱟᱪᱟᱨ ᱠᱮᱜᱼᱟ ᱡᱮ ᱛᱤᱨᱞᱟᱹ ᱠᱚ ᱪᱚᱴ ᱨᱮ ᱟᱹᱰᱤ ᱵᱟᱝ ᱴᱷᱤᱠ ᱱᱟᱦᱟᱪᱟᱨ ᱠᱚ ᱤᱫᱤ ᱞᱮᱜᱼᱟ᱾ ᱚᱱᱟ ᱨᱮᱭᱟᱜ ᱛᱮᱦᱮᱧ ᱩᱱᱩᱭᱦᱟᱹᱨ ᱫᱤᱱ 2024 ᱢᱟᱹᱥᱤᱦᱟ ᱡᱟᱱᱩᱣᱟᱨᱤ 2 ᱛᱟᱹᱨᱤᱠᱷ ᱛᱮᱦᱮᱧ ᱱᱚᱜᱼᱚ ᱱᱚᱣᱟ ᱡᱟᱦᱟᱸ ᱴᱷᱟᱶ ᱨᱮ ᱢᱤᱱᱟᱹᱧᱟ, ᱱᱚᱣᱟ ᱴᱷᱟᱶ ᱨᱮᱜᱮ ᱢᱤᱫ ᱫᱷᱟᱣ ᱛᱮ ᱡᱟᱦᱟᱸ ᱛᱤᱱᱟᱹᱜ ᱦᱚᱲ ᱠᱚ ᱵᱤᱨ ᱞᱮᱱᱟ, ᱩᱱᱠᱩ ᱱᱚᱣᱟ ᱴᱷᱟᱶ ᱨᱮᱠᱚ ᱨᱟᱯᱟᱜ ᱞᱮᱫ ᱠᱚᱣᱟ ᱪᱮ ᱫᱚᱦᱚᱱ ᱞᱮᱫ ᱠᱚᱣᱟ, ᱥᱮᱸᱜᱮᱞ ᱟᱫ ᱠᱚ ᱛᱟᱦᱮᱸᱫ ᱠᱚ ᱱᱚᱣᱟ ᱴᱷᱟᱶ ᱨᱮ᱾ ᱚᱱᱟ ᱴᱷᱟᱶ ᱛᱮ 2002 ᱢᱟᱹᱥᱤᱦᱟ ᱨᱮ ᱫᱤᱥᱚᱢ ᱜᱩᱨᱩ ᱡᱟᱦᱟᱸᱭ ᱠᱚ ᱢᱮᱛᱟᱭᱟ ᱥᱤᱵᱩ ᱥᱚᱨᱮᱱ, ᱫᱤᱥᱚᱢ ᱜᱩᱨᱩ ᱥᱤᱵᱩ ᱥᱚᱨᱮᱱ ᱱᱚᱣᱟ ᱴᱷᱟᱶ ᱨᱮᱜᱮ ᱦᱮᱡ ᱞᱮᱱ ᱛᱟᱦᱮᱸᱫ ᱟᱨ ᱩᱱᱤ ᱤᱱᱟᱹ ᱦᱤᱞᱳᱜ ᱠᱷᱚᱱ ᱱᱚᱣᱟ ᱴᱷᱟᱶ ᱫᱚᱭ ᱧᱩᱛᱩᱢ ᱦᱚᱴᱚ ᱠᱟᱫᱼᱟ ᱵᱤᱨᱵᱷᱩᱢᱤ᱾ ᱚᱱᱟ ᱵᱤᱨᱵᱷᱩᱢᱤ ᱧᱩᱛᱩᱢᱚᱜ ᱢᱟᱲᱟᱝ ᱨᱮ ᱱᱚᱣᱟ ᱴᱷᱟᱶ ᱫᱚ ᱛᱟᱦᱮᱸ ᱠᱟᱱᱟ ᱜᱚᱵᱚᱨ ᱜᱷᱟᱹᱴᱤ, ᱠᱤᱱᱛᱩ ᱱᱚᱣᱟ ᱫᱚ ᱱᱤᱛᱚᱜ ᱡᱮᱦᱮᱛᱩ ᱩᱱᱟᱹᱜ ᱦᱚᱲ ᱟᱹᱫᱤᱵᱟᱹᱥᱤ ᱠᱚ ᱥᱚᱦᱤᱫ ᱟᱠᱟᱱᱟ, ᱩᱱᱠᱩᱣᱟᱜ ᱩᱱᱩᱭᱦᱟᱹᱨ ᱞᱟᱹᱜᱤᱫ ᱛᱮ ᱱᱚᱣᱟ ᱫᱚ ᱵᱤᱨᱵᱷᱩᱢᱤ ᱟᱠᱟᱱᱟ᱾ ᱩᱱᱠᱩ ᱠᱤᱪᱷᱤ ᱱᱚᱰᱮ ᱟᱠᱚᱣᱟᱜ ᱧᱩᱛᱩᱢ ᱠᱚ ᱚᱞ ᱟᱠᱟᱱᱟ, ᱡᱟᱦᱟᱸᱭ ᱱᱚᱰᱮ ᱠᱚ ᱵᱤᱨ ᱟᱠᱟᱱᱟ ᱪᱮ ᱥᱚᱦᱤᱫ ᱟᱠᱟᱱᱟ ᱠᱚ, ᱵᱷᱚᱜᱚᱵᱟᱱ ᱥᱚᱭ, ᱞᱟᱱᱰᱩ ᱡᱟᱨᱤᱠᱟ, ᱨᱟᱢᱚ ᱡᱟᱢᱤᱫᱟ, ᱨᱚᱭᱞᱟᱝ ᱢᱩᱱᱫᱩᱭᱟ, ᱵᱚᱱᱟ ᱵᱚᱫᱚᱨᱟ, ᱟᱴᱤ ᱡᱟᱢᱩᱫᱟ, ᱢᱩᱠᱛᱟ ᱵᱟᱝᱠᱤᱨᱟ, ᱫᱤᱜᱩᱭ ᱫᱤᱨᱤᱭᱟ, ᱡᱚᱝᱜᱟ ᱡᱟᱨᱤᱠᱟ, ᱨᱟᱢᱚ ᱜᱟᱜᱽᱨᱟᱭ, ᱥᱩᱫᱟᱢ ᱵᱟᱨᱞᱟ, ᱥᱟᱢᱚ ᱜᱟᱜᱽᱨᱟᱭ᱾ ᱱᱩᱠᱩ ᱠᱚ 2006 ᱢᱚᱥᱤᱦᱟ ᱡᱟᱱᱩᱣᱟᱨᱤ 2 ᱛᱟᱹᱨᱤᱠᱷ ᱦᱤᱞᱳᱜ ᱱᱤᱡᱚᱨᱟᱜ ᱚᱛ ᱦᱟᱥᱟ ᱠᱷᱟᱹᱛᱤᱨ ᱠᱚ ᱥᱚᱦᱤᱫ ᱟᱠᱟᱱᱟ ᱪᱮ ᱠᱚ ᱵᱤᱨ ᱟᱠᱟᱱᱟ, ᱟᱠᱚᱣᱟᱜ ᱢᱟᱭᱟᱝ ᱞᱤᱸᱡᱤ ᱟᱠᱟᱱᱟ᱾ ᱠᱤᱱᱛᱩ ᱡᱟᱦᱟᱸ ᱴᱷᱟᱶ ᱨᱮ ᱢᱟᱭᱟᱝ ᱞᱤᱸᱡᱤ ᱞᱮᱱᱟ, ᱚᱱᱟ ᱴᱷᱟᱶ ᱨᱮᱫᱚ ᱥᱚᱦᱤᱫ ᱛᱷᱚᱲᱚ ᱪᱮ ᱵᱤᱨ ᱴᱷᱟᱶ ᱫᱚ ᱵᱟᱝ ᱵᱮᱱᱟᱣ ᱞᱮᱱᱟ᱾ ᱱᱚᱰᱮ ᱠᱷᱚᱱ 2-2.5 ᱠᱤᱞᱳᱢᱤᱴᱟᱨ ᱥᱟᱺᱜᱤᱧ ᱡᱟᱦᱟᱸ ᱨᱮ ᱟᱠᱚᱣᱟᱜ ᱢᱟᱭᱟᱝ ᱞᱤᱸᱡᱤ ᱞᱮᱱᱟ, ᱱᱤᱛᱚᱜ ᱚᱱᱟ ᱴᱷᱟᱶ ᱨᱮ ᱠᱳᱢᱯᱟᱱᱤ ᱵᱟᱹᱭᱥᱟᱹᱣ ᱟᱠᱟᱱᱟ᱾ ᱱᱚᱰᱮ ᱡᱟᱦᱟᱸ ᱛᱤᱱᱟᱹᱜ ᱩᱱᱠᱩ ᱵᱤᱥᱛᱷᱟᱯᱚᱱ ᱟᱠᱟᱱᱟ, ᱩᱱᱠᱩ ᱥᱟᱞᱟᱜ ᱨᱚᱯᱚᱲ ᱠᱟᱱ ᱛᱟᱦᱮᱸᱫ ᱡᱮ ᱡᱟᱦᱟᱸ ᱛᱤᱱᱟᱹᱜ ᱠᱚ ᱵᱤᱥᱛᱷᱟᱯᱚᱱ ᱟᱠᱟᱱᱟ, ᱩᱱᱠᱩᱣᱟᱜ ᱦᱟᱞᱚᱛ ᱱᱤᱛᱚᱜ ᱠᱷᱟᱨᱟᱯ ᱜᱮᱭᱟ᱾ ᱚᱱᱟ ᱱᱚᱣᱟ ᱤᱱᱰᱟᱥᱴᱨᱤ ᱵᱟᱹᱭᱥᱟᱹᱣ ᱮᱱᱟ, ᱟᱭᱢᱟ ᱜᱟᱱ ᱦᱚᱲ ᱱᱚᱰᱮ ᱨᱳᱡᱽᱜᱟᱨ ᱠᱚ ᱧᱟᱢ ᱠᱮᱜᱼᱟ, ᱠᱤᱱᱛᱩ ᱡᱟᱦᱟᱸ ᱛᱤᱱᱟᱹᱜ ᱠᱚ ᱵᱤᱥᱛᱷᱟᱯᱚᱱ ᱮᱱᱟ, ᱚᱱᱟ ᱯᱷᱮᱢᱤᱞᱤ ᱠᱷᱚᱱ ᱢᱤᱢᱤᱫ ᱦᱚᱲ ᱜᱮ ᱩᱱᱠᱩ ᱱᱤᱡᱩᱠᱛᱤ ᱠᱚ ᱧᱟᱢ ᱞᱮᱜᱼᱟ ᱪᱮ ᱚᱸᱰᱮ ᱠᱚ ᱨᱳᱡᱽᱜᱟᱨᱮᱜᱼᱟ, ᱟᱨ ᱮᱴᱟᱜ ᱯᱷᱮᱢᱤᱞᱤ ᱠᱚᱫᱚ ᱱᱤᱛᱚᱜ ᱚᱵᱚᱥᱛᱟ ᱨᱮ ᱢᱮᱱᱟᱜ ᱠᱚᱣᱟ ᱠᱚᱠᱚᱭ ᱡᱩᱜᱤ ᱞᱮᱠᱟ᱾ ᱢᱟ ᱛᱚᱵᱮ, ᱛᱮᱦᱮᱧᱟᱜ ᱱᱚᱣᱟ ᱵᱤᱨᱵᱷᱩᱢᱤ ᱠᱷᱚᱱ ᱠᱮᱢᱨᱟ ᱯᱟᱨᱥᱚᱱ ᱠᱨᱤᱥᱱᱚ ᱪᱚᱱᱫᱨᱚ ᱢᱩᱨᱢᱩ ᱥᱟᱶ ᱤᱧ ᱵᱚᱥᱚᱱᱛᱚ ᱥᱚᱨᱮᱱ, ᱟᱹᱫᱤᱢ ᱱᱤᱭᱩᱡᱽ᱾ ᱟᱹᱵᱤᱱᱟᱜ ᱩᱯᱨᱩᱢ ᱠᱟᱡᱮ ᱵᱤᱱ᱾ ᱟᱹᱞᱤᱧ ᱥᱟᱫᱷᱩ ᱪᱚᱨᱚᱬ ᱛᱤᱭᱳ, ᱟᱵᱚ ᱥᱩᱠᱤᱱᱫᱟ ᱱᱤᱨᱵᱟᱪᱚᱱ ᱢᱚᱱᱰᱚᱞᱤ ᱛᱮ ᱟᱹᱞᱤᱧ ᱡᱤᱞᱟ ᱯᱚᱨᱤᱥᱚᱫ ᱢᱮᱱᱟᱜ ᱞᱤᱧ 38 ᱱᱚᱢᱵᱚᱨ ᱡᱩᱱ ᱨᱮᱱ ᱡᱤᱞᱟ ᱯᱚᱨᱤᱥᱚᱫ᱾ ᱟᱪᱪᱷᱟ, ᱛᱮᱦᱮᱧᱟᱜ ᱥᱚᱦᱤᱫ ᱫᱤᱵᱚᱥ ᱵᱟᱨᱮᱛᱮ ᱠᱟᱡᱮ ᱵᱤᱱ᱾ ᱛᱤᱥᱤᱝᱮ 2006 ᱟᱵᱚ ᱱᱮᱱ ᱠᱚᱞᱤᱝᱜᱚᱱᱚᱜᱚᱨ ᱨᱮ ᱞᱟᱲᱟᱭ ᱚᱵᱟ ᱞᱮᱱᱟ, ᱡᱟᱦᱟᱸ ᱠᱤ ᱯᱩᱞᱤᱥ ᱠᱚᱞᱚ ᱚᱸᱰᱮ ᱟᱵᱚ ᱦᱚ ᱠᱚᱞᱚ ᱞᱟᱲᱟᱭ ᱚᱵᱟᱭᱮᱱᱟ᱾ ᱱᱮᱱ ᱨᱮ ᱟᱵᱚ ᱮᱥᱩ ᱯᱩᱨᱮ ᱛᱮ ᱯᱩᱨᱮ 13-14 ᱡᱚᱱ ᱠᱚ ᱥᱚᱦᱤᱫᱤᱭᱮᱱᱮ᱾ ᱮᱱᱮ ᱛᱚ ᱚᱸᱰᱮ ᱮᱥᱩ ᱞᱟᱞᱤ ᱛᱮ ᱞᱟᱞᱤ ᱨᱮᱸᱜᱟ ᱟᱵᱚ ᱚᱠᱚᱱ ᱠᱚ ᱦᱚᱢᱚ ᱠᱚᱨᱮ ᱠᱚ ᱜᱩᱲᱤ ᱠᱚ ᱴᱚᱭᱮᱱᱟ᱾ ᱮᱱᱮ ᱛᱮ ᱮᱥᱩ ᱠᱚ ᱟᱵᱚ ᱩᱯᱚᱨᱮ ᱡᱩᱞᱩᱢ ᱚᱵᱟᱭᱮᱱᱟ, ᱡᱟᱦᱟᱸ ᱠᱤ ᱟᱵᱚ ᱦᱚ ᱠᱚ ᱠᱟᱠᱚ ᱜᱚᱡ ᱞᱮᱱ ᱨᱮᱦᱚᱸ ᱡᱮ ᱠᱮᱱᱟ ᱟᱠᱚᱣᱟᱜ ᱛᱤ ᱠᱚ ᱜᱮᱫ ᱠᱮᱫ ᱠᱚᱣᱟ᱾ ᱚᱸᱰᱮ ᱤᱱᱟ ᱚᱸᱰᱮ ᱵᱷᱤᱛᱟᱹᱨ ᱛᱮ ᱠᱟᱡᱤ ᱛᱮ ᱚᱸᱰᱮ ᱠᱟᱴᱤ ᱠᱤ ᱦᱚᱴᱚᱜ ᱠᱚ ᱜᱮᱫ ᱠᱮᱫ ᱠᱚᱣᱟ, ᱢᱮᱫ ᱠᱚ ᱚᱞ ᱠᱮᱫ ᱠᱚᱣᱟ᱾ ᱮᱱᱮ ᱮᱱᱠᱟᱱ ᱡᱩᱞᱩᱢ ᱠᱚ ᱟᱵᱚ ᱟᱹᱫᱤᱵᱟᱹᱥᱤ ᱩᱯᱚᱨ ᱚᱵᱟᱣ ᱠᱟᱱᱟ᱾ ᱮᱱ ᱟᱹᱫᱤᱵᱟᱹᱥᱤ ᱠᱚ ᱱᱟ ᱥᱚᱨᱠᱟᱨ ᱫᱚ ᱠᱟᱡᱤ ᱛᱮᱱᱮ ᱱᱤᱠᱟᱧ ᱫᱮᱸᱜᱟᱧ ᱮᱢᱮᱭᱟ, ᱤᱱᱠᱟᱧ ᱫᱮᱸᱜᱟᱧ ᱮᱢᱮᱭᱟ᱾ ᱮᱱᱫᱚ ᱱᱟ ᱡᱚᱝ ᱟᱵᱚ ᱦᱚ ᱠᱚ ᱨᱮᱭᱟᱜ ᱪᱤᱠᱟᱹᱱᱟ ᱫᱮᱸᱜᱟ ᱮᱢᱮ ᱛᱮᱱᱟ? ᱱᱟ ᱠᱟᱡᱤ ᱠᱮ ᱥᱚᱨᱠᱟᱨ, ᱱᱮᱱ ᱥᱮᱱᱴᱨᱟᱞ ᱜᱚᱵᱷᱚᱨᱱᱢᱮᱱᱴ ᱦᱳ ᱠᱤ ᱩᱲᱤᱥᱥᱟ ᱜᱚᱵᱷᱚᱨᱱᱢᱮᱱᱴ ᱦᱳ ᱠᱤ ᱟᱵᱚ ᱚᱸᱰᱮ ᱟᱵᱚ ᱱᱮᱱ ᱨᱮᱱ ᱡᱮᱛᱤ ᱠᱚ ᱞᱳᱠᱟᱞ ᱟᱵᱚ MLA ᱦᱳ, MP ᱦᱳ, ᱤᱱᱟᱹ ᱠᱚ ᱟᱵᱚ ᱞᱟᱹᱜᱤᱫ ᱪᱤᱱᱟ ᱠᱚ ᱵᱟᱭ ᱛᱮᱱᱮ᱾ ᱮᱱᱫᱚ ᱤᱱᱟ ᱱᱟ ᱡᱚᱝ ᱨᱮ ᱪᱤᱱᱟ ᱨᱮ ᱠᱟᱠᱚ ᱵᱟᱭ ᱛᱮᱱᱮ᱾ ᱱᱟ ᱟᱵᱚ ᱱᱮᱱ ᱜᱩᱵᱚᱨᱜᱟᱴᱤ ᱯᱚᱧᱪᱟᱭᱮᱛ ᱨᱮᱭᱟᱜ ᱡᱟᱭᱜᱟ ᱨᱮᱫᱚ, ᱚᱱᱟ ᱫᱚ ᱜᱩᱵᱚᱨᱜᱟᱴᱤ ᱪᱟᱸᱫᱤᱭᱟ ᱱᱮᱱ ᱨᱮ ᱪᱤᱢᱤᱝ ᱟᱵᱚ ᱟᱹᱫᱤᱵᱟᱹᱥᱤ ᱠᱚ ᱦᱚ ᱠᱚ ᱢᱮᱱᱟᱜ ᱟᱵᱚ᱾ ᱱᱟ ᱡᱚᱝ ᱴᱟᱴᱟ ᱥᱴᱤᱞ ᱚᱠᱚᱱᱟ ᱵᱟᱭ ᱠᱮᱫᱟ᱾ ᱴᱟᱴᱟ ᱥᱴᱤᱞ ᱟᱵᱚ ᱱᱤᱱᱛᱟᱨ ᱟᱭ ᱢᱮᱱ ᱠᱮᱫᱟ, ᱱᱮ ᱦᱚ ᱠᱚ ᱰᱮᱵᱷᱞᱚᱯᱢᱮᱱᱴ ᱤᱧ ᱵᱟᱭ ᱢᱮᱱᱛᱮ᱾ ᱱᱟ ᱡᱚᱝ ᱮᱱᱨᱮ ᱟᱵᱚ ᱦᱚ ᱠᱚ ᱱᱚᱠᱚᱨᱤ ᱠᱟᱠᱚ ᱱᱟᱢᱮ ᱛᱟᱱᱟ᱾ ᱪᱤ ᱟᱵᱚ ᱮᱱᱮᱱ ᱠᱚᱞᱚᱱᱤ ᱨᱮ ᱵᱟᱭ ᱠᱮᱱ ᱛᱮᱭᱟ, ᱠᱚᱞᱚᱱᱤ ᱨᱮᱭᱟᱜ ᱥᱩᱫᱷᱟᱨ ᱮ ᱵᱟᱭ ᱛᱮᱨᱮ᱾ ᱟᱭᱟᱜ ᱯᱟᱪᱟᱨᱤ ᱵᱟᱭ ᱠᱮᱫᱟ ᱠᱚᱝᱠᱨᱤᱴ ᱛᱮ, ᱟᱵᱚ ᱮ ᱯᱟᱪᱟᱨᱤ ᱵᱟᱭ ᱠᱮᱫᱟ, ᱵᱟᱠᱟᱭ ᱠᱮᱫᱟ, ᱡᱟᱦᱟᱸ ᱠᱤ ᱢᱟᱫ ᱛᱮ ᱵᱟᱠᱟᱭ ᱠᱮᱫᱟ᱾ ᱱᱮᱱ ᱡᱤᱱᱤᱥ ᱠᱚ ᱮᱥᱩ ᱟᱵᱚ ᱩᱯᱚᱨᱮ ᱡᱩᱞᱩᱢ ᱚᱵᱟᱣ ᱛᱟᱱᱟ᱾ ᱮᱱᱮ 2006 ᱨᱮ ᱡᱟᱦᱟᱸ ᱜᱷᱚᱴᱚᱱᱟ ᱜᱷᱚᱴᱟᱣ ᱞᱮᱱᱟ, ᱤᱱᱟᱹ ᱱᱟᱜ ᱯᱩᱱᱚᱨᱟᱵᱚᱨᱛᱤ 18 ᱵᱚᱨᱥᱚ ᱛᱟᱭᱚᱢ ᱦᱚᱵᱟ ᱛᱟᱱᱟ᱾ ᱱᱤᱱᱟ ᱱᱮᱱ ᱟᱵᱚ ᱮᱱᱮᱱ ᱥᱟᱢᱱᱟ ᱨᱮᱜᱮ ᱢᱮᱱᱫᱚ ᱜᱨᱤᱰ ᱠᱚ ᱵᱟᱭ ᱛᱮᱱᱮ OPTCL ᱟᱭ ᱤᱢᱤᱛᱮ ᱢᱮᱱ ᱠᱮᱫᱟ ᱪᱤ ᱟᱧ ᱱᱮᱱ ᱦᱚ ᱠᱚᱛᱟ ᱯᱚᱭᱥᱟᱧ ᱮᱢᱟ ᱠᱟᱫᱟ᱾ ᱡᱟᱜᱟᱨ ᱦᱚᱵᱟᱭᱟᱱ ᱯᱚᱨᱮ ᱵᱤ ᱱᱟ ᱡᱚᱝ ᱨᱮ ᱟᱭ ᱡᱟᱱ ᱯᱨᱩᱯᱷ ᱠᱟᱭ ᱮᱢ ᱫᱟᱭ ᱛᱮᱱᱮ ᱪᱤ ᱱᱮᱱ ᱦᱚ ᱠᱚ ᱯᱚᱭᱥᱟᱧ ᱮᱢᱟ ᱠᱟᱫ ᱠᱚᱣᱟ᱾ ᱡᱚᱫᱤ ᱮᱢᱟ ᱠᱟᱫ ᱠᱚᱣᱟ, ᱮᱱ ᱦᱚ ᱠᱚ ᱪᱤᱱᱟ ᱨᱮᱭᱟᱜ ᱟᱭ ᱱᱮᱱ ᱦᱚ ᱠᱚᱧ ᱮᱢᱟ ᱠᱟᱫ ᱠᱚᱣᱟ ᱢᱮᱱᱛᱮ ᱟᱭᱟᱜ ᱪᱤᱠᱟᱱᱟᱜ ᱯᱨᱩᱯᱷ ᱜᱮ ᱵᱟᱹᱱᱩᱜ ᱟᱱᱟ ᱮᱛᱟᱨ᱾ ᱟᱭᱟᱜ ᱮᱱᱮᱛᱮ ᱡᱚᱫᱤ ᱮᱢᱟ ᱠᱟᱫ ᱠᱚᱣᱟ ᱱᱮᱱ ᱯᱚᱭᱥᱟ 1993-94 ᱢᱚᱥᱤᱦᱟ ᱨᱮᱧ ᱮᱢᱟ ᱠᱟᱫ ᱠᱚᱣᱟ ᱢᱮᱱᱛᱮ ᱠᱟᱡᱤ ᱛᱮᱱᱮ, ᱮᱱᱫᱚ ᱮᱱ ᱢᱚᱥᱤᱦᱟ ᱨᱮ ᱪᱤᱱᱟ ᱨᱮᱭᱟᱜ ᱱᱮᱱ ᱨᱮᱭᱟᱜ ᱵᱟᱣᱩᱱᱰᱟᱨᱤ ᱠᱟᱭ ᱵᱟᱭ ᱠᱮᱫᱟ᱾ ᱮᱱᱫᱚ ᱛᱤᱥᱤᱝ ᱟᱞᱮ ᱱᱮᱱ ᱴᱟᱴᱟ ᱥᱴᱤᱞ ᱨᱮ ᱚᱛᱮ ᱞᱮ ᱮᱢ ᱠᱮᱫᱮ ᱛᱮ ᱪᱤᱢᱤᱝ ᱥᱟᱹᱨᱤᱭᱟ ᱱᱚᱛᱮ ᱚᱸᱰᱚ ᱜᱮ ᱱᱟ ᱱᱮᱱ OPTCL ᱤᱰᱮ ᱛᱮᱭᱟ ᱱᱟᱢ ᱛᱮᱱᱟ᱾ ᱪᱤᱱᱟ ᱨᱮᱭᱟᱜ ᱟᱵᱚ ᱦᱚ ᱠᱚ ᱩᱯᱚᱨᱮ ᱱᱮᱱ ᱡᱩᱞᱩᱢ ᱵᱟᱣ ᱛᱮᱱᱟ᱾ ᱱᱮᱱ ᱥᱚᱨᱠᱟᱨ ᱟᱵᱚ ᱥᱚᱨᱠᱟᱨ, ᱵᱟᱨᱤᱭᱟᱹ ᱥᱚᱨᱠᱟᱨ, ᱱᱟ ᱥᱮᱱᱴᱨᱟᱞ ᱜᱚᱵᱷᱚᱨᱱᱢᱮᱱᱴ ᱦᱳ ᱠᱤ ᱥᱴᱮᱴ ᱜᱚᱵᱷᱚᱨᱱᱢᱮᱱᱴ ᱦᱳ, ᱮᱱᱫᱚ ᱪᱤᱱᱟ ᱨᱮᱭᱟᱜ ᱱᱮᱱ ᱱᱤᱝᱠᱟ ᱠᱚ ᱯᱟᱨᱴᱤ ᱛᱮᱱᱟ ᱟᱵᱚ ᱟᱹᱫᱤᱵᱟᱹᱥᱤ ᱩᱯᱚᱨᱮ᱾ ᱟᱠᱚ ᱢᱮᱱᱮ ᱛᱮᱱᱟ ᱡᱚᱝᱜᱚᱞ ᱡᱚᱢᱤ, ᱡᱚᱝᱜᱚᱞ ᱡᱚᱢᱤ ᱦᱚ ᱠᱚ ᱮᱢᱟ ᱠᱚ ᱛᱮᱱᱟ ᱢᱮᱱᱮ ᱛᱮᱱᱟ ᱟᱹᱫᱤᱵᱟᱹᱥᱤ ᱢᱟᱱᱟᱝ ᱠᱚ᱾ ᱮᱱ ᱫᱚ ᱡᱚᱝᱜᱚᱞ ᱡᱚᱢᱤ ᱫᱚ ᱚᱠᱚᱱ ᱛᱟᱨ ᱟᱵᱚ ᱥᱟᱨᱤᱭᱟᱱᱟ? ᱚᱠᱚᱱ ᱟᱵᱚ ᱢᱟᱜ ᱱᱟᱢ ᱞᱮᱫ, ᱩᱨ ᱱᱟᱢ ᱞᱮᱫ, ᱚᱛᱮ ᱠᱚ ᱱᱟ ᱥᱚᱨᱠᱟᱨ ᱪᱟᱵᱟᱭ ᱛᱮᱱᱟ᱾ ᱮᱱ ᱫᱚ ᱚᱠᱚᱱ ᱛᱟᱨ ᱟᱵᱚ ᱫᱚᱵᱚ ᱪᱟᱞᱟᱣᱟ? ᱥᱚᱨᱠᱟᱨ ᱡᱩᱫᱤ ᱟᱯᱮᱭᱟᱜ ᱚᱛᱮ ᱦᱟᱥᱟ ᱠᱚ ᱡᱚᱵᱚᱨᱮ ᱤᱫᱤᱭᱟ, ᱮᱱ ᱨᱮᱫᱚ ᱪᱮᱫ ᱯᱮ? ᱮᱱ ᱨᱮᱫᱚ ᱚᱸᱰᱚ ᱢᱤᱥᱮ 2006 ᱞᱮᱠᱟ ᱞᱟᱲᱟᱭ ᱚᱵᱟᱣᱟ᱾ ᱤᱱᱟ ᱞᱟᱹᱜᱤᱫ ᱟᱞᱮ ᱦᱚᱸ ᱨᱮᱰᱤ ᱢᱮᱱᱟᱜ ᱞᱮᱭᱟ᱾ ᱟᱵᱚ ᱥᱩᱠᱤᱱᱫᱟ ᱥᱟᱨᱟ ᱪᱤ ᱟᱵᱚ ᱟᱵᱮ ᱱᱮᱱ ᱢᱤᱰᱤᱭᱟ ᱢᱟᱫᱽᱫᱷᱚᱢ ᱛᱮᱧ ᱠᱟᱡᱤ ᱛᱮᱱᱮ ᱡᱮᱛᱤ ᱠᱚ ᱣᱟᱨᱞᱰ ᱨᱮᱱ ᱟᱹᱫᱤᱵᱟᱹᱥᱤ ᱠᱚᱧ ᱡᱟᱜᱟᱨ ᱠᱚ ᱛᱟᱱᱟ᱾ ᱪᱤ ᱱᱮᱱ ᱢᱤᱫ ᱛᱮ ᱡᱩᱫᱤ ᱢᱤᱫ ᱛᱮ ᱠᱟᱵᱩ ᱢᱤᱫ ᱛᱮ ᱟᱵᱚ ᱟᱹᱫᱤᱵᱟᱹᱥᱤ ᱠᱚ, ᱦᱚ ᱠᱚ, ᱥᱟᱱᱛᱟᱲ ᱠᱚ, ᱡᱮᱛᱤ ᱠᱚ ᱟᱵᱚ ᱥᱚᱢᱯᱨᱚᱫᱟᱭ ᱨᱮ ᱢᱮᱱᱟᱜ ᱠᱚᱣᱟ, ᱡᱩᱫᱤ ᱠᱟᱵᱩ ᱱᱤᱠᱟᱱᱟ, ᱮᱱ ᱫᱚ ᱚᱸᱰᱚ ᱜᱮ ᱱᱤᱠᱟ ᱜᱮᱠᱚ ᱦᱟᱨᱵᱩᱣᱟ᱾ ᱱᱟ ᱫᱚ ᱵᱩᱨᱩ ᱵᱟᱹᱱᱩᱜᱼᱟ, ᱜᱟᱲᱟ ᱵᱟᱹᱱᱩᱜᱼᱟ, ᱚᱠᱚᱱ ᱨᱮᱵᱚ ᱛᱟᱦᱮᱱᱟ ᱟᱵᱚ ᱫᱚ? ᱡᱮᱦᱮᱛᱩ ᱟᱵᱮᱱ ᱱᱮᱛᱟᱨ ᱢᱮᱱᱫᱚ ᱨᱟᱡᱽᱱᱤᱛᱤᱠ ᱠᱷᱮᱛᱨᱚ ᱨᱮ ᱢᱮᱱᱟᱜ ᱵᱮᱱᱟ, ᱮᱱᱫᱚ ᱪᱮᱛᱟᱱ ᱞᱮᱵᱮᱞ ᱨᱮ ᱮᱢᱮᱞᱮ ᱮᱢᱯᱤ ᱠᱚᱣᱟᱜ ᱱᱮᱛᱟᱨ ᱨᱮᱭᱟᱜ ᱪᱮᱫ ᱞᱮᱠᱟ ᱫᱷᱟᱨᱚᱱᱟ ᱛᱟᱦᱮᱱ ᱠᱟᱱᱟ, ᱪᱮᱫ ᱞᱮᱠᱟ ᱥᱟᱯᱳᱨᱴ ᱨᱮ ᱟᱵᱚ ᱟᱹᱫᱤᱵᱟᱹᱥᱤ ᱠᱚ ᱞᱟᱹᱜᱤᱫ? ᱨᱟᱡᱽᱱᱤᱛᱤ ᱫᱚ ᱪᱟᱱᱟᱯ ᱛᱮ, ᱚᱛᱮ ᱦᱟᱥᱟ ᱟᱵᱚᱣᱟᱜ ᱟᱭᱟᱨ ᱛᱮ᱾ ᱚᱛᱮ ᱦᱟᱥᱟ ᱫᱚ ᱥᱚᱵᱮᱱ ᱦᱚᱸ ᱫᱤᱥᱤᱝ ᱢᱮᱱᱟᱜ ᱨᱮᱫᱚ ᱚᱛᱮ ᱦᱟᱥᱟ ᱨᱮᱫᱚ ᱵᱚ ᱪᱟᱥ ᱠᱮᱫ ᱛᱮᱵᱚ ᱟᱹᱥᱩᱞᱚᱜᱼᱟ᱾ ᱨᱟᱡᱽᱱᱤᱛᱤ ᱫᱚ ᱛᱤᱥᱤᱝ ᱪᱟᱵᱟᱣᱟ, ᱜᱟᱯᱟ ᱪᱟᱵᱟᱣᱟ ᱚᱱᱟ ᱨᱟᱡᱽᱱᱤᱛᱤ ᱫᱚ᱾ ᱱᱮᱱ ᱨᱮ ᱮᱢᱯᱤ, ᱮᱢᱮᱞᱮ, ᱢᱩᱠᱷᱭᱚᱢᱚᱱᱛᱨᱤ ᱱᱮᱱ ᱨᱮ ᱡᱟᱭ ᱱᱮᱱ ᱨᱮ ᱟᱵᱚ ᱨᱮᱭᱟᱜ ᱡᱟᱦᱟᱱ ᱡᱟᱜᱟᱨ ᱜᱮ ᱵᱟᱹᱱᱩᱜᱼᱟ ᱟᱠᱚᱣᱟᱜ ᱱᱮᱱ ᱨᱮ ᱱᱤᱠᱩ ᱟᱹᱫᱤᱵᱟᱹᱥᱤ ᱠᱚ ᱱᱤᱠᱟ ᱚᱛᱱᱟ ᱢᱮᱱᱛᱮᱭᱟ᱾ ᱠᱟᱡᱤ ᱛᱤᱱᱮ ᱠᱚᱱᱟ ᱠᱤ 10 ᱴᱟᱠᱟ ᱠᱚ ᱮᱢᱟ ᱵᱩᱮ, ᱪᱤ 80 ᱴᱟᱠᱟ ᱠᱚ ᱮᱢᱟ ᱵᱩᱮ, ᱮᱱ ᱨᱮᱜᱮ ᱟᱵᱚ ᱦᱚ ᱠᱚᱵᱚ ᱟᱠᱟᱨᱤᱧᱚᱜ ᱛᱟᱱᱟ᱾ ᱪᱤᱱᱟᱜ ᱨᱮ ᱟᱵᱚ ᱟᱠᱟᱨᱤᱧᱚᱜ ᱛᱟᱱᱟ? ᱮᱱᱟ ᱠᱚ ᱟᱹᱞᱤᱧ ᱱᱮᱱ ᱟᱵᱚ ᱢᱟᱫᱽᱫᱷᱚᱢ ᱛᱮᱜᱮ ᱦᱚ ᱠᱚ ᱞᱤᱧ ᱡᱟᱜᱟᱨ ᱥᱟᱯᱷᱟ ᱟᱠᱚ ᱛᱟᱱᱟ᱾ ᱤᱱᱠᱟ ᱦᱟᱜᱟ ᱚᱸᱰᱚ ᱢᱤᱥᱤ ᱠᱚ ᱱᱤᱱᱟ ᱠᱟᱵᱩᱮ, ᱟᱵᱩᱮ ᱪᱤᱢᱤᱝ ᱚᱛᱮ ᱥᱟᱨᱮᱭᱟ ᱠᱟᱱ ᱛᱮᱭᱟ ᱠᱚ᱾ ᱜᱟᱯᱟ ᱢᱟᱱ ᱟᱵᱩ ᱦᱚᱱ ᱠᱚ ᱡᱟᱭ ᱠᱚ ᱮᱱ ᱚᱛᱮ ᱨᱮ ᱠᱚ ᱪᱟᱥ ᱠᱮᱛ ᱠᱚ ᱢᱟᱨᱟᱝ ᱦᱚ ᱠᱚ ᱵᱟᱭᱩᱜᱼᱟ᱾ ᱪᱤᱱᱟᱜ ᱨᱮᱭᱟᱜ ᱱᱮᱱ ᱥᱚᱨᱠᱟᱨ ᱱᱟ, ᱥᱚᱨᱠᱟᱨ ᱫᱚᱵᱚ ᱢᱟᱭ ᱡᱚᱢᱤ ᱚᱛᱮ ᱤᱰᱟᱹ ᱛᱟᱱᱟ᱾ ᱪᱤᱱᱟᱜ ᱨᱮᱭᱟᱜ ᱚᱛᱮ ᱤᱰᱟᱹ ᱛᱟᱱᱟ? ᱤᱢᱤᱛᱮ ᱢᱮᱱ ᱠᱮᱫᱟ, ᱚᱛᱮ ᱢᱟ ᱱᱟᱢᱟ ᱯᱮ, ᱩᱨ ᱱᱟᱢᱟ ᱯᱮ, ᱟᱯᱮᱭᱟᱜ ᱚᱛᱮ ᱢᱮᱱ ᱠᱮᱫᱟ᱾ ᱮᱱᱫᱚ ᱛᱤᱥᱤᱝ ᱪᱤᱱᱟᱜ ᱨᱮᱭᱟᱜ ᱚᱛᱮ ᱤᱰᱟᱹ ᱛᱟᱱᱟ? ᱮᱱᱫᱚ ᱚᱠᱚᱱᱟ ᱛᱮᱵᱚ ᱟᱹᱥᱩᱞᱚᱜᱼᱟ ᱟᱵᱚ ᱫᱚ? ᱮᱱᱫᱚ ᱱᱮ ᱥᱮᱱᱚᱜ ᱮᱱ 2006 ᱚᱸᱰᱚ ᱱᱮᱱ ᱫᱚ ᱱᱮ ᱜᱚᱴᱟ ᱛᱮ ᱪᱮ ᱚᱯᱷᱤᱥᱤᱭᱟᱞ ᱢᱟᱫᱽᱫᱷᱚᱢ ᱛᱮ ᱚᱠᱚᱱᱟ ᱠᱚ ᱱᱟ ᱦᱤᱡᱩᱜ ᱛᱮ ᱱᱮ ᱥᱟᱱᱟᱢ ᱛᱮ᱾ ᱮᱱᱫᱚ ᱟᱜᱟᱢᱤ ᱯᱤᱲᱦᱤ ᱞᱟᱹᱜᱤᱫ ᱪᱤᱱᱟᱜ ᱥᱚᱢᱟᱡᱽ ᱠᱚ ᱟᱵᱮᱱ ᱪᱤᱱᱟᱜ ᱥᱚᱱᱫᱮᱥ ᱵᱮᱱ ᱮᱢᱟ ᱠᱚᱣᱟ ᱟᱵᱮᱱ ᱱᱮᱱ ᱢᱤᱰᱤᱭᱟ ᱢᱟᱫᱽᱫᱷᱚᱢ ᱛᱮ? ᱟᱵᱚ ᱢᱤᱰᱤᱭᱟ ᱢᱟᱫᱽᱫᱷᱚᱢ ᱛᱮᱧ ᱡᱟᱜᱟᱨᱮ ᱛᱟᱱᱟ, ᱱᱟ ᱟᱵᱚ ᱪᱤᱢᱤᱭᱟᱝ ᱚᱛᱮ ᱦᱟᱥᱟ ᱢᱮᱱᱟᱜᱼᱟ, ᱮᱱ ᱚᱛᱮ ᱦᱟᱥᱟ ᱠᱚ ᱵᱩᱜᱤ ᱛᱮᱵᱚ ᱥᱟᱭᱛᱮ᱾ ᱟᱵᱚ ᱦᱚ ᱥᱚᱝᱠᱷᱭᱟ ᱵᱚ ᱞᱟᱦᱟᱣ ᱛᱟᱱᱟ, ᱚᱛᱮ ᱥᱚᱝᱠᱷᱭᱟ ᱠᱚᱢᱚᱜ ᱛᱟᱱᱟ᱾ ᱛᱤᱥᱤᱝ ᱡᱩᱫᱤ ᱱᱮᱱ ᱠᱳᱢᱯᱟᱱᱤ ᱵᱚ ᱮᱢᱟᱭᱮ, ᱮᱸᱰᱮ ᱫᱚ ᱟᱵᱚ ᱨᱮ ᱡᱟᱭ ᱠᱚ ᱜᱩᱝᱜᱩ ᱠᱚᱫᱚ ᱚᱠᱚᱱ ᱚᱛᱮ ᱵᱚ ᱩᱫᱩᱵᱮ ᱠᱚᱣᱟ ᱪᱮ ᱟᱞᱮᱭᱟᱜ ᱛᱟᱛᱟ ᱠᱚ ᱱᱤᱠᱟ ᱠᱚ ᱱᱟᱢ ᱞᱮᱫᱟ ᱢᱮᱱᱛᱮᱭᱟ? ᱮᱱᱫᱚ ᱱᱟ ᱡᱟ ᱪᱤᱢᱤᱱ ᱢᱟᱭᱟᱢ ᱞᱤᱸᱜᱤ ᱚᱨᱚ ᱱᱤᱛᱟ ᱫᱚ ᱤᱱᱟ ᱫᱚ ᱢᱤᱥᱮ ᱵᱚ ᱵᱟᱭ ᱥᱤᱠᱟ ᱛᱟᱨᱟ ᱱᱟ ᱱᱮᱱ ᱵᱚᱨᱚ ᱫᱚ ᱵᱟᱹᱱᱩᱜᱼᱟ᱾ ᱜᱚᱡᱚᱜ ᱟᱵᱚ, ᱵᱟᱝ ᱛᱮᱨᱮ ᱵᱚ ᱜᱚᱡ ᱠᱚᱣᱟ᱾